ᱠᱤᱢᱤᱱᱤ ᱥᱟᱺᱜᱤᱧ ᱨᱮᱭᱩᱜ ᱥᱟᱫᱮᱨᱮ ᱢᱟᱢᱟ ᱜᱷᱚᱨ᱾ ᱡᱚᱦᱟᱨ, ᱟᱨ ᱢᱤᱫᱴᱟᱝ ᱵᱷᱤᱰᱤᱭᱳ ᱟᱛᱮᱫ ᱟᱯᱮ ᱛᱟᱞᱟᱨᱮ ᱦᱮᱡ ᱥᱮᱴᱮᱨᱱᱟ ᱤᱧ ᱜᱮ ᱱᱤᱭᱚᱛᱤ ᱦᱟᱸᱥᱫᱟ ᱚᱯᱷᱤᱥᱤᱭᱟᱞ᱾ ᱟᱨ ᱛᱮᱦᱮᱧ ᱫᱚ ᱤᱧ ᱵᱟᱵᱟ ᱛᱟᱠᱚ ᱚᱲᱟᱜ ᱱᱚᱣᱟ ᱠᱷᱩᱱᱴᱟᱹᱣ ᱨᱮᱠᱚ ᱱᱮᱣᱛᱟ ᱞᱤᱫᱤᱧᱟ, ᱟᱫᱚᱧ ᱦᱮᱡ ᱟᱠᱟᱱᱟ᱾ ᱟᱫᱚ ᱱᱚᱰᱮ ᱟᱹᱰᱤ ᱱᱟᱯᱟᱭᱤᱧ ᱵᱩᱡᱷᱟᱹᱣ ᱮᱫᱟ, ᱡᱷᱚᱛᱚ ᱵᱚᱭᱦᱟ ᱠᱩᱲᱤ ᱞᱮ ᱧᱟᱯᱟᱢ ᱠᱟᱱᱟ ᱟᱨ ᱚᱲᱟᱜ ᱦᱚᱲ ᱥᱟᱞᱟᱜ ᱟᱹᱰᱤ ᱫᱤᱱ ᱯᱚᱨᱮᱧ ᱦᱮᱡ ᱮᱱᱟ ᱥᱟᱸᱛᱨᱟᱜᱟᱪᱷᱤ ᱠᱷᱚᱱᱟᱜ᱾ ᱟᱫᱚ ᱚᱱᱟᱜᱤᱧ ᱥᱮᱭᱟᱨ ᱟᱯᱮ ᱠᱟᱱᱟ, ᱟᱯᱮ ᱦᱚᱸ ᱤᱧ ᱨᱮᱱ ᱚᱲᱟᱜ ᱦᱚᱲ ᱚᱠᱚᱭ ᱠᱚ ᱢᱮᱱᱟᱜ ᱠᱚᱣᱟ, ᱢᱟᱱᱮ ᱤᱧ ᱵᱟᱵᱟ ᱛᱟᱠᱚ ᱴᱷᱮᱱ ᱚᱠᱚᱭ ᱠᱚ ᱢᱮᱱᱟᱜ ᱠᱚᱣᱟ, ᱩᱱᱠᱩ ᱟᱛᱮᱫ ᱜᱮ ᱟᱯᱮ ᱠᱚ ᱥᱟᱢᱟᱝ ᱨᱤᱧ ᱥᱚᱫᱚᱨ ᱠᱚᱣᱟ᱾ ᱪᱚᱞᱚ ᱛᱟᱦᱚᱞᱮ ᱩᱱᱠᱩ ᱥᱟᱞᱟᱜ ᱵᱚᱱ ᱩᱯᱨᱩᱢ ᱞᱮᱱ ᱜᱮ᱾ ᱩᱱᱤ ᱦᱟᱹᱠᱩᱭ ᱠᱤᱨᱤᱧ ᱠᱮᱫᱮᱭᱟ ᱵᱟᱹᱦᱩ᱾ ᱪᱮᱞᱮ ᱦᱟᱹᱠᱩᱢ ᱦᱟᱛᱟᱣᱟᱫ ᱞᱮᱭᱟ? ᱱᱚᱣᱟ ᱫᱚ ᱢᱤᱨᱜᱮᱞ ᱦᱟᱹᱠᱩ᱾ ᱱᱚᱰᱮ ᱫᱚ ᱨᱩᱭ ᱫᱚ ᱩᱱᱟᱹᱜ ᱫᱚ ᱵᱟᱝ ᱧᱟᱢᱚᱜᱼᱟ ᱟᱛᱳ ᱵᱷᱤᱛᱤᱨ ᱨᱮ ᱛᱚ᱾ ᱟᱫᱚ ᱢᱤᱨᱜᱮᱞ ᱜᱮᱞᱮ ᱤᱥᱤᱱ ᱛᱮᱜᱮᱭᱟ ᱟᱨ ᱛᱮᱦᱮᱧ ᱫᱚ ᱩᱛᱩᱭᱟᱞᱮ᱾ ᱛᱮᱦᱮᱧ ᱫᱚ ᱢᱤᱨᱜᱮᱞ ᱠᱚ ᱩᱛᱩ ᱟᱞᱮ ᱞᱟᱹᱜᱤᱫ᱾ ᱦᱚᱞᱟ ᱫᱚ ᱥᱤᱢ ᱡᱤᱞ ᱠᱚ ᱡᱚᱢ ᱦᱚᱪᱚ ᱠᱮᱫ ᱞᱮ᱾ ᱱᱩᱭ ᱫᱚ ᱦᱩᱭᱩᱜ ᱠᱟᱱᱟ ᱵᱚᱠᱚᱧ ᱵᱟᱹᱦᱩ᱾ ᱟᱨ ᱫᱮᱱ ᱱᱟ, ᱦᱩᱭ ᱢᱤᱫᱴᱟᱝ, ᱱᱩᱭ ᱫᱚ ᱤᱧ ᱫᱤᱫᱤ᱾ ᱟᱯᱮᱭᱟᱜ ᱚᱲᱟᱜ ᱞᱟᱹᱭ ᱢᱮ᱾ ᱱᱩᱭ ᱫᱚ ᱞᱟᱹᱭ ᱫᱚ ᱠᱩᱭ ᱴᱟᱠᱟ ᱠᱟᱛᱮ᱾ ᱟᱞᱮᱭᱟᱜ ᱚᱲᱟᱜ ᱫᱚ ᱜᱚᱫᱟᱢᱩᱲᱤ᱾ ᱠᱷᱟᱹᱞᱤ ᱰᱤᱥᱴᱟᱵ ᱮᱫ ᱠᱟᱱᱟ᱾ ᱵᱟᱵᱟ ᱛᱟᱠᱚᱣᱟᱜ ᱫᱤᱥᱚᱢ ᱨᱮ ᱯᱚᱨᱚᱵᱽ ᱦᱩᱭᱩᱜ ᱠᱟᱱᱟ᱾ ᱦᱚᱞᱟ ᱯᱨᱳᱜᱨᱟᱢ ᱦᱩᱭᱱᱟ, ᱟᱫᱚ ᱡᱷᱚᱛᱚ ᱞᱮ ᱦᱮᱡ ᱡᱟᱣᱨᱟ ᱟᱠᱟᱱᱟ᱾ ᱠᱩᱲᱤ ᱡᱷᱚᱛᱚ, ᱡᱷᱚᱛᱚ᱾ ᱦᱮᱸ, ᱟᱢᱟᱜ ᱚᱲᱟᱜ ᱞᱟᱹᱭ ᱢᱮ᱾ ᱦᱮᱸ? ᱟᱢᱟᱜ ᱚᱲᱟᱜ? ᱤᱧᱟᱹᱜ ᱚᱲᱟᱜ ᱫᱚ ᱵᱷᱤᱢᱯᱩᱨ ᱱᱟᱹᱲᱤᱭᱟᱹ᱾ ᱦᱳᱭ ᱛᱚ, ᱵᱷᱤᱢᱯᱩᱨ ᱱᱟᱹᱲᱤᱭᱟᱹ ᱜᱮᱠᱚ ᱦᱚᱲ ᱠᱚ ᱵᱩᱡᱟ᱾ ᱚᱠᱟ ᱨᱮᱛᱟᱢ ᱡᱮᱞᱟ ᱠᱚ ᱞᱟᱹᱭ ᱢᱮ᱾ ᱯᱚᱥᱪᱤᱢ ᱢᱮᱫᱤᱱᱤᱯᱩᱨ ᱡᱮᱞᱟ, ᱵᱷᱤᱢᱯᱩᱨ ᱯᱚᱥᱪᱤᱢ ᱢᱮᱫᱤᱱᱤᱯᱩᱨ ᱡᱮᱞᱟ᱾ ᱱᱩᱠᱩ ᱫᱚ ᱤᱧ ᱫᱤᱫᱤ ᱛᱟᱠᱚ, ᱚᱠᱟ ᱠᱚᱨᱮ ᱠᱚ ᱜᱚᱝ ᱠᱟᱜ ᱠᱚᱣᱟ, ᱚᱱᱟᱧ ᱠᱩᱞᱤᱭᱮᱫ ᱠᱚᱣᱟ᱾ ᱛᱟᱨᱯᱚᱨᱮ ᱦᱩᱸᱜᱼᱩᱭ ᱱᱚᱰᱮ ᱢᱤᱫᱴᱤᱡ ᱵᱚᱠᱚᱧ, ᱱᱩᱭ ᱫᱚ ᱦᱩᱰᱤᱧ ᱜᱮᱭᱟ᱾ ᱱᱩᱭ ᱫᱚᱯᱮ ᱧᱮᱞᱮᱭᱟ ᱱᱟᱠᱷᱟᱡ, ᱱᱩᱭ ᱜᱮ ᱠᱚᱢᱤᱴᱤ ᱠᱚᱨᱮ ᱠᱚ ᱛᱟᱦᱮᱸ ᱠᱟᱱᱟ, ᱱᱤᱛᱚᱜ ᱡᱟᱹᱯᱤᱫ ᱠᱷᱚᱱᱮ ᱵᱮᱨᱮᱫ ᱠᱟᱱᱟ᱾ ᱡᱚᱦᱟᱨ ᱜᱮ ᱥᱟᱱᱟᱢ ᱠᱚ᱾ ᱛᱟᱨᱯᱚᱨᱮ ᱦᱩᱸᱜᱼᱩᱭ ᱢᱤᱫᱴᱟᱝ ᱵᱚᱠᱚᱧ ᱠᱩᱲᱤ, ᱚᱲᱟᱜ ᱞᱟᱹᱭ ᱛᱟᱢ᱾ ᱟᱢᱫᱟᱱᱤ ᱨᱮ᱾ ᱪᱮᱫ ᱡᱮᱞᱟ ᱛᱟᱯᱮ? ᱵᱟᱸᱠᱩᱲᱟ᱾ ᱵᱟᱸᱠᱩᱲᱟ ᱡᱮᱞᱟ ᱠᱟᱱᱟ᱾ ᱛᱟᱨᱯᱚᱨᱮ ᱩᱱᱤ ᱫᱚ ᱢᱟᱹᱭ ᱛᱟᱹᱠᱤᱱ, ᱱᱩᱠᱤᱱ ᱫᱚ ᱢᱟᱹᱭ, ᱠᱚᱭᱚᱜ ᱵᱤᱱ ᱱᱚᱛᱮ᱾ ᱱᱩᱭ ᱫᱚ ᱢᱟᱹᱭ ᱛᱟᱹᱠᱤᱱ, ᱢᱟᱱᱮ ᱵᱚᱠᱚᱧ ᱠᱩᱲᱤ ᱨᱮᱱ ᱜᱤᱫᱽᱨᱟᱹ᱾ ᱟᱨ ᱱᱩᱭ ᱫᱚ ᱦᱚᱯᱚᱱ ᱟᱭᱳ, ᱦᱟᱱᱦᱟᱨᱤᱧ᱾ ᱚᱠᱟᱨᱮ ᱟᱹᱵᱤᱱᱟᱜ ᱚᱲᱟᱜ? ᱪᱟᱢᱴᱩᱠᱚᱸᱫᱟ, ᱨᱟᱢᱜᱚᱲ ᱪᱟᱢᱴᱩᱠᱚᱸᱫᱟ᱾ ᱨᱟᱢᱜᱚᱲ᱾ ᱨᱟᱢᱜᱚᱲ ᱪᱮᱫ? ᱪᱟᱢᱴᱩᱠᱚᱸᱫᱟ᱾ ᱪᱟᱢᱴᱩᱠᱚᱸᱫᱟ᱾ ᱟᱞᱮ ᱥᱮᱫ ᱛᱟᱠᱚ ᱚᱲᱟᱜ᱾ ᱟᱜᱽᱲᱚ, ᱟᱜᱽᱲᱚ᱾ ᱟᱜᱽᱲᱚ᱾ ᱵᱟᱹᱵᱩ ᱛᱟᱞᱮ᱾ ᱱᱩᱭ ᱫᱚ ᱵᱚᱠᱚᱧ ᱵᱟᱹᱦᱩ, ᱱᱩᱭ ᱴᱟᱜ ᱫᱚ᱾ ᱟᱨ ᱱᱩᱭ ᱫᱚ ᱤᱧ ᱦᱚᱯᱚᱱ ᱟᱭᱳ᱾ ᱤᱧ ᱦᱚᱯᱚᱱ ᱟᱭᱳ ᱠᱟᱱᱟᱭ ᱱᱩᱭ ᱫᱚ᱾ ᱟᱨ ᱤᱧ ᱩᱫᱩᱜ ᱟᱯᱮ ᱠᱟᱱᱟ ᱛᱤᱱᱟᱹᱜ ᱦᱚᱲ ᱞᱮ ᱦᱮᱡ ᱟᱠᱟᱱᱟ᱾ ᱟᱨ ᱪᱟᱭ ᱧᱩᱭᱮᱫᱟ ᱤᱧ ᱦᱚᱯᱚᱱ ᱟᱭᱳ᱾ ᱟᱨ ᱦᱟᱯᱮ, ᱵᱟᱹᱦᱩ ᱛᱟᱹᱠᱤᱱ, ᱫᱟᱫᱟ ᱟᱨ ᱵᱟᱹᱦᱩ ᱢᱮᱱᱟᱜ ᱠᱤᱱᱟ᱾ ᱟᱨ ᱱᱩᱭ ᱫᱚ ᱢᱟᱨᱟᱝ ᱵᱟᱹᱦᱩ, ᱱᱩᱭ ᱫᱚ ᱪᱟᱣᱞᱮ ᱟᱹᱨᱩᱵ ᱮᱫᱟᱭ, ᱫᱟᱠᱟᱭ ᱤᱥᱤᱱ ᱟᱞᱮ ᱠᱟᱱᱟ᱾ ᱫᱟᱫᱟ ᱫᱚ ᱚᱠᱟᱭᱮᱱᱟᱭ? ᱱᱚᱜᱼᱚᱭ ᱛᱟᱠᱚ ᱫᱟᱠᱟ ᱚᱲᱟᱜ, ᱫᱟᱠᱟᱭ ᱪᱚᱸᱫᱟ ᱟᱠᱟᱫᱟ, ᱚᱱᱮ ᱪᱟᱣᱞᱮ ᱟᱹᱨᱩᱵ ᱮᱫᱟᱭ, ᱫᱟᱠᱟ ᱠᱚ ᱤᱥᱤᱱᱟ ᱱᱤᱛᱚᱜ ᱫᱚ᱾ ᱱᱚᱜᱼᱚᱭ ᱛᱟᱠᱚ ᱚᱲᱟᱜ, ᱵᱟᱨᱭᱟ ᱨᱩᱢ ᱛᱟᱠᱚ᱾ ᱦᱚᱸᱜᱼᱚᱭ ᱢᱤᱫᱴᱟᱝ ᱨᱩᱢ ᱟᱨ ᱦᱚᱸᱜᱼᱚᱭ ᱢᱤᱫᱴᱟᱝ ᱨᱩᱢ᱾ ᱦᱩᱸᱭ ᱫᱟᱫᱟ, ᱦᱩᱸᱭ ᱫᱟᱫᱟ ᱠᱟᱱᱟᱭ, ᱱᱩᱭ ᱫᱚ ᱡᱷᱚᱛᱚ ᱠᱷᱚᱱᱮ ᱢᱟᱨᱟᱝᱟ ᱟᱞᱮ ᱨᱮᱱ ᱫᱟᱫᱟ ᱱᱩᱭ ᱫᱚ᱾ ᱟᱨ ᱦᱚᱸᱜᱼᱚᱭ ᱢᱤᱫᱴᱟᱝ ᱵᱮᱰ ᱠᱟᱱ ᱛᱟᱠᱚᱣᱟ ᱱᱚᱸᱰᱮ᱾ ᱟᱨ ᱱᱚᱣᱟ ᱫᱚ ᱯᱟᱹᱦᱤᱞ ᱫᱤᱥᱚᱢ ᱚᱲᱟᱜ ᱱᱚᱣᱟᱴᱟᱜ ᱫᱚ᱾ ᱟᱫᱚ ᱦᱟᱯᱮ ᱵᱚᱠᱚᱧ, ᱟᱨ ᱦᱩᱸᱭ ᱢᱤᱫᱴᱟᱝ ᱵᱚᱠᱚᱧ ᱠᱩᱲᱤ ᱦᱚᱸ ᱫᱟᱹᱛᱟᱹᱱᱤ ᱠᱟᱛᱮ ᱦᱮᱡ ᱮᱱᱟ᱾ ᱱᱤᱛᱚᱜ ᱫᱚᱢ ᱫᱟᱹᱛᱟᱹᱱᱤ ᱠᱟᱱᱟ, ᱪᱟ ᱟᱹᱣᱨᱤᱢ ᱧᱩᱭᱟ? ᱪᱟ ᱟᱹᱣᱨᱤ ᱧᱩᱭᱟᱭ ᱱᱩᱭ ᱫᱚ᱾ ᱟᱞᱮ ᱫᱚᱞᱮ ᱧᱩ ᱠᱮᱫᱟ ᱪᱟ ᱡᱷᱚᱛᱚ ᱦᱚᱲ᱾ ᱚᱸᱰᱮ ᱠᱚ ᱫᱩᱲᱩᱵ ᱡᱟᱣᱨᱟ ᱟᱠᱟᱱᱟ ᱱᱩᱠᱩ, ᱡᱷᱚᱛᱚ ᱠᱚ ᱫᱩᱲᱩᱵ ᱟᱠᱟᱱᱟ᱾ ᱯᱮᱲᱟ ᱞᱮ ᱦᱮᱡ ᱟᱠᱟᱱᱟ᱾ ᱟᱫᱚ ᱱᱟᱠᱷᱟᱡ ᱦᱟᱹᱠᱩ ᱠᱚ ᱩᱛᱩ ᱟᱞᱮ ᱞᱟᱹᱜᱤᱫ, ᱱᱟᱠᱷᱟᱡ ᱦᱟᱹᱠᱩ ᱩᱛᱩ ᱥᱟᱞᱟᱜ ᱤᱧ ᱥᱮᱭᱟᱨ ᱟᱯᱮᱭᱟ᱾ ᱱᱚᱣᱟ ᱨᱮᱫᱚ ᱵᱟᱹᱵᱩᱣᱟᱜ ᱤᱭᱟᱹ ᱪᱷᱚᱵᱤ ᱫᱚ ᱵᱷᱟᱜᱮ ᱴᱷᱤᱠ ᱨᱟᱠᱟᱵ᱾ ᱦᱮᱸ, ᱵᱟᱹᱵᱩᱣᱟᱜ ᱜᱮ ᱨᱟᱠᱟᱵᱼᱟ, ᱟᱢᱟᱜ ᱫᱚ ᱵᱟᱝ᱾ ᱟᱢ ᱦᱚᱸ ᱤᱧ ᱢᱟ ᱫᱚ ᱱᱩᱭ᱾ ᱤᱧ ᱵᱟᱵᱟ ᱫᱚ ᱵᱟᱹᱱᱩᱜ ᱠᱟᱫᱮᱭᱟ᱾ ᱤᱧ ᱵᱟᱵᱟ ᱫᱚ ᱵᱚᱸᱜᱟ ᱛᱟᱞᱟ ᱟᱠᱟᱱᱟᱭ, ᱟᱫᱚ ᱤᱧ ᱟᱭᱳ ᱜᱮ ᱢᱮᱱᱟᱭᱟ ᱱᱚᱸᱰᱮ᱾ ᱦᱟᱹᱱᱤ ᱦᱟᱹᱠᱩᱭ ᱜᱮᱫᱮᱫ ᱠᱚᱣᱟ, ᱩᱱᱤ ᱫᱚ ᱚᱱᱟ ᱠᱚᱴᱷᱤᱱ ᱤᱥᱤᱱ ᱠᱩᱥᱤᱭᱟᱜᱼᱟ᱾ ᱦᱟᱹᱠᱩᱭ ᱜᱮᱫᱮᱫ ᱠᱚᱣᱟ ᱚᱸᱰᱮ᱾ ᱛᱤᱱᱟᱹᱜ ᱢᱮᱨᱚᱢ ᱛᱟᱠᱚ, ᱧᱮᱞ ᱠᱚᱯᱮ᱾ ᱵᱟᱯᱮ ᱜᱚᱡ ᱟᱞᱮᱭᱟ ᱢᱤᱫᱴᱟᱝ? ᱡᱚᱢ ᱪᱟᱵᱟ ᱵᱟᱠᱷᱟᱱ ᱞᱮ ᱵᱟᱨ ᱫᱤᱱ ᱞᱮ ᱵᱟᱥᱟ ᱯᱮᱭᱟ᱾ ᱵᱟᱥᱟ᱾ ᱡᱚᱢ ᱪᱟᱵᱟ ᱠᱚᱣᱟᱞᱮ᱾ ᱟᱨ ᱢᱟᱸᱫᱟᱨ ᱵᱤᱞᱤᱧ ᱡᱚᱢ ᱠᱮᱫᱟ, ᱦᱟᱯᱮ ᱢᱟᱸᱫᱟᱨ ᱵᱤᱞᱤᱧ ᱩᱫᱩᱜ ᱟᱯᱮ ᱜᱮ᱾ ᱛᱮᱠᱮ ᱠᱟᱫᱟ ᱠᱚ, ᱢᱟᱸᱫᱟᱨ ᱦᱚᱸᱠᱚ ᱛᱮᱠᱮᱭᱟ, ᱵᱟᱞᱮ ᱵᱟᱲᱟᱭᱟ᱾ ᱦᱳᱭ, ᱢᱟᱸᱫᱟᱨ, ᱱᱚᱣᱟ ᱫᱚ ᱛᱤᱠᱤ ᱦᱩᱭ ᱠᱟᱱᱟ᱾ ᱦᱚᱸᱜᱼᱚᱭ, ᱱᱚᱣᱟ ᱫᱚ ᱵᱟᱝ ᱵᱤᱞᱤ ᱠᱟᱱᱟ, ᱚᱱᱟ ᱛᱮᱠᱚ ᱛᱤᱠᱤᱭᱟᱫ ᱞᱮᱭᱟ᱾ ᱵᱤᱞᱤ ᱠᱚᱜᱼᱟ ᱵᱟᱨᱥᱤᱧ ᱯᱮ ᱢᱟᱦᱟ ᱩᱞ ᱞᱮᱠᱷᱟᱱ, ᱟᱫᱚ ᱡᱮᱦᱮᱛᱩ ᱵᱟᱠᱚ ᱩᱞ ᱠᱟᱛᱮ ᱨᱮᱦᱚᱸ ᱵᱟᱝ ᱵᱤᱞᱤᱜ ᱠᱟᱱᱟ, ᱟᱫᱚ ᱠᱚ ᱛᱤᱠᱤ ᱠᱟᱫᱟ᱾ ᱟᱫᱚ ᱵᱷᱟᱜᱮ ᱜᱮ ᱥᱤᱵᱤᱞ ᱠᱟᱱᱟ᱾ ᱱᱚᱜᱼᱚᱭ ᱱᱩᱱᱟᱹᱜ ᱜᱟᱱ ᱠᱚ ᱱᱚᱰᱮ ᱠᱚ ᱫᱚᱦᱚ ᱠᱟᱫᱟ᱾ ᱱᱚᱜᱼᱚᱭ ᱟᱨ ᱞᱮ ᱡᱚᱢ ᱠᱮᱫᱟ᱾ ᱱᱚᱰᱮ ᱫᱚ ᱡᱚᱱᱚᱜ ᱠᱚ ᱜᱟᱞᱟᱝ ᱮᱫᱟ, ᱡᱚᱱᱚᱜ ᱠᱩᱪᱤ ᱨᱮᱱᱟᱜ᱾ ᱱᱩᱠᱩ, ᱱᱩᱭ ᱤᱧ ᱭᱩ ᱟᱨ ᱩᱱᱤ ᱫᱚ ᱵᱚᱠᱚᱧ ᱠᱩᱲᱤ, ᱱᱩᱭ ᱫᱚ ᱤᱧ ᱵᱚᱠᱚᱧ ᱠᱩᱲᱤ᱾ ᱟᱨ ᱦᱚᱸᱜᱼᱚᱭ ᱱᱩᱱᱟᱹᱜ ᱠᱚ ᱤᱭᱟᱹ ᱠᱟᱱ ᱫᱚ᱾ ᱡᱚᱱᱚᱜ ᱚᱱᱠᱟ ᱠᱮᱫᱟ, ᱡᱚᱱᱚᱜ ᱵᱷᱟᱜᱮ ᱵᱷᱟᱜᱮ ᱵᱟᱢ ᱩᱫᱩᱜ ᱞᱮᱫ ᱫᱚ᱾ ᱛᱤᱱᱟᱹᱜ ᱪᱮᱦᱨᱟᱭ ᱛᱚᱞ ᱠᱟᱫᱟ, ᱦᱟᱱᱮ ᱧᱮᱞ ᱢᱮ᱾ ᱦᱮᱸ, ᱱᱚᱜᱼᱚᱭ ᱱᱚᱝᱠᱟ ᱛᱚᱞ ᱦᱩᱭᱩᱜᱼᱟ᱾ ᱤᱧ ᱫᱚ ᱡᱚᱱᱚᱜ ᱜᱟᱞᱟᱝ ᱫᱩᱧ ᱵᱟᱲᱟᱭᱟ, ᱢᱮᱱᱠᱷᱟᱱ ᱤᱭᱟᱹ ᱫᱚ ᱵᱟᱹᱧ ᱵᱟᱲᱟᱭᱟ, ᱛᱚᱞ ᱫᱚ᱾ ᱦᱚᱸᱜᱼᱚᱭ ᱱᱩᱱᱟᱹᱜ ᱠᱚ ᱵᱮᱱᱟᱣ ᱠᱟᱫᱟ ᱦᱚᱸᱜᱼᱚᱭ᱾ ᱟᱨ ᱛᱚᱞ ᱧᱮᱞᱟᱜ ᱯᱮ, ᱦᱚᱸᱜᱼᱚᱭ ᱱᱚᱝᱠᱟ ᱛᱚᱞ᱾ ᱠᱮᱴᱮᱡ ᱥᱟᱺᱦᱤᱡ ᱮᱠᱫᱚᱢ᱾ ᱱᱚᱣᱟ ᱤᱭᱟᱹ ᱵᱟᱵᱮᱨ ᱫᱚ ᱚᱠᱟ ᱠᱷᱚᱱ ᱯᱮ ᱟᱹᱜᱩ ᱠᱟᱫᱟ? ᱠᱤᱨᱤᱧ ᱟᱹᱜᱩ ᱠᱤᱫᱟᱹᱧ ᱱᱤᱛᱚᱜ ᱤᱧ᱾ ᱠᱤᱨᱤᱧ ᱟᱹᱜᱩ ᱠᱟᱫᱟᱭ᱾ ᱠᱩᱪᱤ ᱡᱚᱱᱚᱜ ᱦᱚᱸ ᱱᱚᱝᱠᱟ ᱠᱚ ᱛᱚᱞᱟ᱾ ᱟᱵᱚ ᱫᱚ ᱯᱟᱹᱦᱤᱞ ᱫᱚ ᱵᱟᱵᱚᱱ ᱛᱚᱞ ᱛᱟᱦᱮᱸᱫ᱾ ᱦᱚᱸᱜᱼᱚᱭ᱾ ᱟᱹᱰᱤ ᱴᱤᱯᱷᱤᱱᱮᱢ ᱤᱫᱤ ᱞᱟᱹᱜᱤᱫ? ᱵᱟᱝ, ᱤᱫᱤ ᱫᱚ ᱵᱟᱹᱧ ᱤᱫᱤᱭᱟ, ᱱᱩᱠᱩ ᱟᱠᱚ ᱞᱟᱹᱜᱤᱫ ᱜᱮ᱾ ᱚ᱾ ᱦᱚᱸᱜᱼᱚᱭ ᱡᱚᱱᱚᱜ, ᱟᱨ ᱦᱟᱸᱜ ᱱᱚᱸᱰᱮ ᱫᱚᱠᱚ ᱤᱥᱤᱱ ᱵᱟᱥᱟᱝ ᱫᱟ᱾ ᱱᱚᱸᱰᱮ ᱫᱚ ᱤᱥᱤᱱ ᱪᱟᱞᱟᱜ ᱠᱟᱱᱟ᱾ ᱪᱮᱫ ᱮᱢ ᱩᱛᱩᱭᱮᱫᱟ ᱱᱚᱣᱟ ᱫᱚ? ᱱᱚᱣᱟ ᱫᱚ ᱢᱟᱪᱷᱮᱨ ᱠᱟᱞᱤᱭᱟ᱾ ᱦᱟᱹᱠᱩ ᱩᱛᱩ ᱞᱟᱹᱭ ᱢᱮ᱾ ᱳᱭ ᱛᱚ, ᱦᱟᱹᱠᱩ ᱩᱛᱩ᱾ ᱦᱟᱹᱠᱩ ᱩᱛᱩ ᱦᱚᱸᱜᱼᱚ ᱱᱚᱸᱰᱮ᱾ ᱠᱟᱹᱞᱤᱭᱟᱹ ᱥᱮ ᱪᱮᱫ ᱮ ᱵᱮᱱᱟᱣ ᱮᱫᱟ, ᱦᱟᱹᱠᱩ ᱨᱮᱱᱟᱜ ᱠᱟᱹᱞᱤᱭᱟᱹ᱾ ᱢᱟᱱᱮ ᱡᱷᱟᱞ ᱡᱷᱟᱞ᱾ ᱟᱨ ᱦᱚᱸᱜᱼᱚ ᱱᱚᱸᱰᱮ ᱫᱚ ᱥᱚᱵᱽᱡᱤ ᱠᱟᱱᱟ᱾ ᱦᱚᱸᱜᱼᱚᱭ ᱜᱮᱥ ᱨᱮᱠᱚ ᱪᱚᱸᱫᱟ ᱟᱠᱟᱫᱟ, ᱦᱚᱸᱜᱼᱚᱭ ᱛᱟᱠᱚ ᱜᱮᱥ᱾ ᱟᱨ ᱱᱚᱸᱰᱮ ᱢᱤᱫᱴᱟᱝ ᱠᱚ ᱪᱚᱸᱫᱟ ᱟᱠᱟᱫᱟ, ᱱᱚᱣᱟ ᱫᱚ ᱫᱟᱹᱞ ᱠᱟᱱᱟ, ᱫᱟᱹᱞ᱾ ᱫᱟᱹᱞ ᱩᱛᱩ᱾ ᱦᱚᱸᱜᱼᱚᱭ ᱱᱚᱣᱟ ᱪᱩᱞᱦᱟᱹ ᱫᱚ ᱦᱟᱱᱮ ᱢᱤᱫ ᱫᱷᱟᱣ ᱤᱧ ᱩᱫᱩᱜ ᱟᱫ ᱯᱮ ᱛᱟᱦᱮᱸᱫ, ᱦᱟᱸᱰᱮ ᱱᱚᱸᱰᱮ ᱠᱚ ᱛᱩᱞ ᱟᱹᱪᱩᱨᱟ᱾ ᱟᱫᱚ ᱦᱚᱸᱜᱼᱚ ᱱᱚᱸᱰᱮ ᱠᱚ, ᱛᱮᱦᱮᱧ ᱫᱚ ᱱᱚᱸᱰᱮ, ᱦᱟᱱᱟ ᱵᱟᱨ ᱫᱚ ᱨᱟᱪᱟ ᱨᱮ ᱠᱚ ᱤᱥᱤᱱ ᱫᱟ᱾ ᱱᱩᱱᱟᱹᱜ ᱯᱮᱲᱟ ᱞᱮ ᱦᱮᱡ ᱟᱠᱟᱱᱟ, ᱟᱫᱚ ᱠᱚ ᱤᱥᱤᱱ ᱵᱟᱥᱟᱝ ᱟᱞᱮ ᱠᱟᱱᱟ᱾ ᱟᱨ ᱛᱤᱱᱟᱹᱜ ᱠᱟᱜᱽᱡᱤ ᱛᱟᱠᱚ ᱦᱚᱸᱜᱼᱚᱭ᱾ ᱚᱱᱟ ᱢᱟᱨᱟᱝ ᱟᱜ ᱫᱚ, ᱚᱱᱟ ᱫᱚ ᱜᱚᱱᱫᱷᱚᱨᱟᱡᱽ, ᱟᱨ ᱚᱱᱟ ᱫᱚ ᱯᱟᱛᱤ ᱞᱮᱵᱩ᱾ ᱱᱚᱜᱼᱚᱭ ᱱᱚᱝᱠᱟᱱ ᱵᱮᱯᱟᱨ᱾ ᱟᱨ ᱢᱤᱫᱴᱟᱝ ᱫᱚ ᱦᱟᱱᱮ ᱦᱟᱸᱰᱮ ᱪᱩᱞᱦᱟᱹ, ᱚᱱᱟ ᱫᱚ ᱯᱷᱟᱸᱠᱟ ᱟᱠᱟᱱᱟ ᱱᱤᱛᱚᱜ ᱫᱚ᱾ ᱠᱤᱢᱤᱱ ᱥᱟᱺᱜᱤᱧ ᱨᱮᱭᱩᱜ ᱥᱟᱰᱮᱨᱮ ᱢᱟᱢᱟ ᱜᱷᱚᱨ᱾ ᱛᱟᱲᱟᱢ ᱛᱟᱲᱟᱢ ᱛᱤᱭᱩ ᱡᱟᱸᱜᱟ ᱦᱟᱥᱚᱧᱮ ᱠᱷᱟᱱ᱾ ᱛᱟᱲᱟᱢ ᱛᱟᱲᱟᱢ ᱛᱤᱭᱩ ᱜᱚᱱᱴᱷᱮ ᱦᱟᱥᱚᱧᱮ ᱠᱷᱟᱱ᱾ ᱚ ᱢᱟᱹᱞᱤ ᱯᱷᱩᱞ ᱠᱟᱨᱟᱢ ᱰᱟᱹᱨ᱾ ᱠᱤᱢᱤᱱ ᱥᱟᱺᱜᱤᱧ ᱨᱮᱭᱩᱜ ᱥᱟᱰᱮᱨᱮ ᱢᱟᱢᱟ ᱜᱷᱚᱨ᱾ ᱱᱚᱣᱟ ᱫᱚ ᱚᱱᱮ ᱠᱩᱲᱤ ᱜᱤᱫᱽᱨᱟᱹᱣᱟᱜ ᱠᱟᱛᱷᱟ᱾ ᱦᱳᱭ ᱛᱚ, ᱟᱫᱚ ᱪᱮᱫᱟᱜ ᱠᱚ ᱥᱮᱨᱮᱧᱟ ᱱᱚᱝᱠᱟ? ᱚᱱᱟ ᱞᱟᱹᱭᱟᱜ ᱢᱮ, ᱪᱮᱫᱟᱜ ᱠᱚ ᱥᱮᱨᱮᱧᱟ ᱱᱚᱝᱠᱟ? ᱪᱮᱫᱟᱜ ᱠᱚ ᱥᱮᱨᱮᱧᱟ? ᱦᱤᱡᱩᱜᱼᱟ᱾ ᱦᱳᱭ, ᱴᱷᱮᱞᱟ ᱟᱹᱜᱩᱭ ᱠᱟᱱ ᱛᱟᱢ ᱫᱚᱢ ᱜᱤᱫᱽᱨᱟᱹ᱾ ᱦᱮᱸ᱾ ᱟᱨᱮᱢ, ᱟᱢ ᱫᱚᱢ ᱦᱤᱡᱩᱜ ᱠᱟᱱᱟᱢ, ᱢᱤᱫᱴᱟᱝ ᱮᱢ ᱴᱷᱮᱞᱟᱣ ᱠᱟᱫᱮᱭᱟ, ᱢᱤᱫᱴᱟᱝ ᱮᱢ ᱦᱮᱢ ᱟᱠᱟᱫᱮᱭᱟ᱾ ᱦᱮᱸ᱾ ᱟᱫᱚ ᱛᱟᱦᱚᱞᱮ ᱜᱤᱫᱽᱨᱟᱹ ᱫᱚ ᱟᱫᱚ ᱵᱟᱭ ᱨᱟᱜᱟ, ᱦᱮᱸ, ᱛᱤᱱ ᱥᱟᱺᱜᱤᱧᱮ ᱢᱟᱢᱟ ᱜᱷᱚᱨ ᱫᱚ᱾ ᱦᱮᱸ? ᱟᱫᱚ ᱩᱱᱨᱮᱢ ᱢᱮᱛᱟᱭ ᱠᱟᱱᱟ᱾ ᱟᱫᱚ ᱩᱱᱤ ᱞᱟᱹᱭ ᱫᱟ, ᱛᱟᱲᱟᱢ ᱛᱟᱲᱟᱢ ᱛᱮ ᱞᱟᱸᱜᱟᱭᱮᱱᱟᱭ ᱛᱚ᱾ ᱦᱮᱸ᱾ ᱛᱟᱲᱟᱢ ᱛᱟᱲᱟᱢ ᱛᱮ ᱞᱟᱸᱜᱟᱭᱮᱱᱟ, ᱛᱤ ᱦᱟᱹᱥᱩᱧ ᱠᱟᱱᱟ, ᱡᱟᱸᱜᱟ ᱦᱟᱹᱥᱩᱧ ᱠᱟᱱᱟ, ᱜᱚᱱᱴᱷᱮ ᱦᱟᱹᱥᱩᱧ ᱠᱟᱱᱟ, ᱦᱮᱸ᱾ ᱩᱱᱤ ᱫᱚ ᱞᱟᱹᱭ ᱫᱟ᱾ ᱟᱫᱚ ᱛᱟᱦᱚᱞᱮ ᱟᱫᱚᱭ ᱢᱮᱛᱟᱭ ᱠᱟᱱᱟ, ᱤᱵᱞᱩᱫᱤ ᱵᱮᱴᱟ ᱯᱟᱭᱨᱟ ᱛᱮ ᱦᱚᱵᱮ, ᱟᱨᱚ ᱞᱩᱫᱤ ᱵᱮᱴᱟ ᱯᱟᱭᱨᱟ ᱛᱮ ᱦᱚᱵᱮ, ᱛᱚᱵᱮ ᱮᱱᱟ ᱵᱮᱴᱟ ᱥᱟᱫᱮᱨᱮ ᱢᱟᱢᱟ ᱜᱷᱚᱨ᱾ ᱛᱚᱵᱮ ᱮᱱᱟ ᱵᱮᱴᱟ ᱥᱟᱫᱮᱨᱮ ᱢᱟᱢᱟ ᱜᱷᱚᱨ᱾ ᱨᱟᱜ ᱜᱮ ᱛᱩᱞᱩᱡ ᱛᱤᱧᱟᱹ ᱵᱟᱪᱷᱟ, ᱪᱮᱫ ᱤᱧ ᱞᱟᱹᱭᱟ? ᱱᱚᱜᱼᱚ ᱱᱚᱣᱟ ᱜᱮᱠᱚ ᱞᱟᱹᱭᱟ᱾ ᱦᱚᱸ᱾ ᱩᱱᱤ ᱡᱮ ᱦᱮᱡ ᱟᱠᱟᱱᱟᱭ ᱜᱤᱫᱽᱨᱟᱹ ᱴᱷᱮᱞᱟᱣ ᱠᱟᱛᱮ, ᱦᱮᱸ, ᱛᱤᱱᱟᱹᱜ ᱠᱚᱥᱴᱚ᱾ ᱟᱨ ᱨᱟᱹᱥᱠᱟᱹ ᱛᱮ ᱜᱤᱫᱽᱨᱟᱹ ᱠᱚ ᱪᱟᱯᱮᱜ ᱠᱟᱱ᱾ ᱢᱟᱢᱟ ᱜᱷᱚᱨ ᱢᱮᱱᱠᱷᱟᱱ ᱜᱤᱫᱽᱨᱟᱹ ᱠᱚ ᱨᱟᱹᱥᱠᱟᱹᱜᱼᱟ ᱫᱚᱢᱮ᱾ ᱥᱚᱨᱦᱟᱭ ᱨᱮᱫᱚ᱾ ᱥᱚᱨᱦᱟᱭ ᱨᱮᱫᱚ᱾ ᱦᱮᱸ᱾ ᱚᱱᱟᱛᱮ ᱡᱟᱦᱟᱸ ᱛᱤᱥᱮᱢ ᱠᱷᱚᱡᱮ ᱵᱟᱢ ᱠᱷᱚᱡᱮ, ᱥᱚᱨᱦᱟᱭ ᱨᱮᱫᱚ ᱠᱷᱚᱡ ᱫᱚᱨᱠᱟᱨ᱾ ᱟᱫᱚ ᱚᱱᱟ ᱫᱚ ᱩᱠᱩᱨ ᱚᱠᱚᱭᱴᱟᱜ ᱠᱷᱚᱡᱮᱫ ᱠᱚᱣᱟ ᱵᱟᱵᱟ? ᱦᱳᱭ, ᱟᱫᱚ ᱵᱟᱹᱭ ᱵᱟᱹᱭ ᱛᱮ ᱥᱚᱨᱦᱟᱭ ᱟᱫᱚᱜ ᱠᱟᱱᱟ, ᱟᱵᱚᱨᱮᱱ ᱵᱚᱠᱚ ᱵᱚᱭᱦᱟ ᱱᱩᱠᱩ ᱦᱚᱸᱠᱚ ᱮᱴᱟᱜᱚᱜ ᱠᱟᱱᱟ᱾ ᱟᱫᱚ ᱚᱱᱟᱛᱮ ᱟᱫᱚ ᱢᱟᱢᱟ ᱜᱷᱚᱨ ᱥᱟᱫ ᱫᱚ ᱵᱟᱠᱚ ᱧᱟᱢ ᱮᱫᱟ ᱟᱹᱰᱤ ᱦᱚᱲ, ᱦᱮᱸ ᱥᱮ? ᱦᱳᱭ, ᱱᱚᱜᱼᱚ ᱱᱚᱣᱟ ᱠᱚ ᱞᱟᱹᱭᱟ᱾ ᱦᱮᱸ, ᱱᱚᱣᱟ ᱠᱚ ᱥᱮᱨᱮᱧ ᱡᱚᱛᱚ ᱟᱫ ᱪᱟᱵᱟᱜ ᱠᱟᱱᱟ᱾ ᱪᱟᱵᱟᱜ ᱠᱟᱱᱟ᱾ ᱦᱳᱭ᱾ ᱱᱩᱭ ᱫᱚ ᱤᱧ ᱢᱟᱨᱟᱝ ᱟᱭᱳ ᱠᱟᱱᱟᱭ᱾ ᱟᱫᱚ ᱱᱚᱰᱮ ᱚᱱᱟᱜᱮ ᱥᱚᱨᱦᱟᱭ ᱞᱟᱹᱭᱛᱮ ᱠᱟᱹᱴᱤᱡ ᱮ ᱞᱟᱹᱭᱟᱫ ᱵᱚᱱᱟ, ᱟᱸᱡᱚᱢ ᱢᱟᱵᱚᱱ᱾ ᱟᱨᱦᱚᱸ ᱢᱮᱱᱟᱜᱼᱟ, ᱥᱚᱨᱦᱟᱭ ᱫᱚ ᱟᱵᱚ ᱫᱚ ᱢᱚᱬᱮ ᱥᱤᱧ ᱢᱚᱬᱮ ᱧᱤᱫᱟᱹ ᱨᱮᱱᱟᱜ ᱜᱚᱞᱯᱚ ᱫᱚ ᱵᱟᱝ ᱪᱟᱵᱟᱜᱼᱟ᱾ ᱢᱟᱱᱮ ᱡᱟᱦᱟᱸ ᱟᱵᱚᱣᱟᱜ ᱥᱮᱨᱣᱟ ᱨᱮ ᱢᱮᱱᱟᱜ ᱛᱟᱵᱚᱱᱟ ᱱᱤᱭᱚᱢ ᱠᱚ, ᱚᱱᱟᱜᱮ ᱥᱮᱨᱮᱧ ᱛᱟᱞᱟ ᱛᱮᱠᱚ ᱜᱟᱞᱟᱝ ᱠᱟᱫᱟ᱾ ᱛᱚ ᱚᱱᱟᱜᱮ᱾ ᱱᱚᱣᱟ ᱫᱚ ᱥᱮᱫᱟᱭ ᱠᱷᱚᱱᱟᱜ, ᱥᱮᱫᱟᱭ ᱥᱮᱨᱮᱧ᱾ ᱱᱚᱣᱟ ᱫᱚ ᱯᱟᱹᱦᱤᱞ ᱠᱷᱚᱱᱟᱜ ᱜᱮ ᱢᱤᱥᱨᱟ ᱦᱤᱡᱩᱜ ᱟᱠᱚ, ᱜᱤᱫᱽᱨᱟᱹ ᱛᱟᱭ ᱴᱷᱮᱢᱮᱫ ᱨᱮ ᱱᱚᱝᱠᱟ ᱦᱮᱢ ᱟᱠᱟᱫᱮᱭᱟ ᱢᱤᱫᱴᱟᱝ, ᱴᱷᱮᱞᱟᱣ ᱟᱠᱟᱫᱮᱭᱟ ᱢᱤᱫᱴᱟᱝ᱾ ᱟᱫᱚ ᱩᱱᱤ, ᱟᱫᱚ ᱜᱤᱫᱽᱨᱟᱹᱭ ᱞᱟᱸᱜᱟᱭᱮᱱ ᱠᱷᱟᱱ ᱫᱚ, ᱟᱫᱚ ᱩᱱᱨᱮ ᱟᱫᱚ ᱩᱱᱤ ᱜᱤᱫᱽᱨᱟᱹᱭ ᱨᱟᱜ ᱮᱫᱟ᱾ ᱢᱮᱱᱫᱟ, "ᱦᱮᱸ ᱢᱟ, ᱛᱤᱱ ᱥᱟᱺᱜᱤᱧ ᱨᱮ ᱥᱟᱜᱮᱱ ᱢᱟᱢᱟ ᱜᱷᱚᱨ?" ᱚᱱᱟ ᱩᱱᱤ ᱜᱤᱫᱽᱨᱟᱹᱭ ᱞᱟᱹᱭ ᱠᱮᱫ ᱠᱷᱟᱱ ᱜᱮ ᱟᱫᱚᱧ ᱢᱮᱛᱟᱭ ᱠᱟᱱᱟ, "ᱮ ᱵᱮᱴᱟ, ᱱᱚᱣᱟ ᱜᱟᱰᱟ ᱵᱚᱱ ᱯᱟᱨᱚᱢᱟ, ᱟᱨᱚ ᱢᱤᱫᱴᱟᱝ ᱱᱟᱹᱭ ᱵᱚᱱ ᱯᱟᱨᱚᱢᱟ, ᱛᱚᱵᱮᱭᱮᱱᱟ ᱵᱟᱵᱟ ᱥᱟᱜᱮᱱ ᱢᱟᱢᱟ ᱜᱷᱚᱨ᱾" ᱦᱳᱭ᱾ ᱦᱚᱸᱜᱼᱚ ᱱᱚᱣᱟ ᱫᱚ ᱯᱟᱹᱦᱤᱞ ᱠᱷᱚᱱᱟᱜ ᱜᱮ ᱦᱮᱱᱟᱜᱼᱟ ᱵᱟᱵᱟ᱾